ᱞᱮᱠᱟᱢ ᱡᱚᱢᱟ, ᱚᱱᱟ ᱧᱩᱭ ᱢᱮ ᱟᱨ ᱥᱮᱱᱚᱜ ᱢᱮ᱾ ᱦᱳᱭ, ᱟᱨ ᱰᱟᱹᱝᱨᱤ ᱜᱩᱯᱤ᱾ ᱦᱳᱭ, ᱰᱟᱹᱝᱨᱤ ᱜᱩᱯᱤ᱾ ᱢᱟᱱᱮ ᱢᱤᱫ ᱵᱟᱨ ᱚᱱᱟ ᱵᱚᱰᱚᱡ ᱦᱟᱺᱰᱤ ᱞᱮᱠᱟ ᱜᱮ ᱦᱚᱡᱚᱢ ᱪᱟᱵᱟᱜᱼᱟ᱾ ᱦᱳᱭ, ᱚᱱᱟ᱾ ᱠᱷᱟᱹᱞᱤ ᱧᱩ ᱡᱚᱠᱷᱟᱜ ᱜᱮ ᱞᱟᱡ ᱱᱚᱝᱠᱟ ᱴᱚᱥ ᱴᱚᱥᱚᱜᱼᱟ, ᱚᱱᱟ ᱟᱯᱷᱨᱤᱠᱟ ᱜᱤᱫᱽᱨᱟᱹ ᱞᱮᱠᱟ, ᱛᱟᱭᱚᱢ ᱫᱚ ᱵᱟᱥ ᱦᱩᱭᱮᱱᱟ᱾ ᱤᱧ ᱫᱚ ᱤᱧᱟᱹᱜ ᱡᱟᱦᱟᱸ ᱤᱧ ᱵᱟᱵᱟᱣᱟᱜ ᱡᱟᱱᱟᱢ, ᱟᱞᱮᱭᱟᱜ ᱢᱟᱨᱮ ᱫᱤᱥᱚᱢ ᱤᱧ ᱥᱮᱱᱚᱜ ᱠᱟᱱᱟ, ᱥᱚᱨᱚᱛ᱾ ᱛᱚ ᱱᱤᱛᱚᱝ ᱢᱤᱱᱟᱹᱧᱟ ᱩᱫᱽᱲᱟ ᱠᱚᱯᱛᱤᱯᱟᱫᱟ ᱨᱳᱰ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ ᱜᱮ, ᱞᱚᱵᱚ ᱦᱟᱸᱥᱫᱟ, ᱟᱨ ᱥᱟᱹᱜᱩᱱ ᱥᱚᱦᱨᱟᱭ ᱡᱚᱛᱚ ᱦᱚᱲ ᱠᱚ᱾ ᱟᱨ ᱤᱧ ᱵᱟᱵᱟ ᱛᱟᱠᱚ ᱫᱚᱠᱚ ᱥᱮᱱ ᱟᱠᱟᱱᱟ ᱢᱟᱲᱟᱝ ᱨᱮ ᱵᱷᱚᱫᱨᱚᱠ ᱠᱷᱚᱱ, ᱛᱚ ᱵᱚᱸᱜᱟ ᱦᱩᱭᱩᱜ ᱠᱟᱱᱟ, ᱢᱟᱲᱟᱝ ᱨᱮᱠᱚ ᱦᱚᱦᱚᱣᱟᱫᱤᱧ ᱛᱟᱦᱮᱸᱫ, ᱛᱚ ᱤᱧ ᱵᱟᱹᱧ ᱥᱮᱱ ᱞᱮᱱᱟ᱾ ᱦᱚᱞᱟ ᱠᱷᱚᱱ ᱵᱚᱸᱜᱟ ᱮᱦᱚᱵ ᱟᱠᱟᱱᱟ, ᱤᱧ ᱛᱮᱦᱮᱧ ᱤᱧ ᱥᱮᱱᱚᱜ ᱠᱟᱱᱟ᱾ ᱟᱨ ᱤᱧ ᱥᱟᱶᱛᱮ ᱚᱢᱚᱨ ᱛᱟᱠᱚ ᱱᱟᱦᱟᱜ ᱠᱚ ᱥᱮᱱᱚᱜ ᱠᱟᱱᱟ ᱱᱤᱛᱚᱝ᱾ ᱟᱞᱮ ᱵᱟᱨᱤᱯᱟᱫᱟ ᱠᱷᱚᱱ ᱥᱮᱛᱟᱜ ᱛᱤᱱᱟᱹᱜ 9 ᱵᱟᱡᱮ ᱞᱮᱠᱟᱞᱮ ᱚᱰᱚᱠ ᱞᱮᱱᱟ, ᱥᱮᱴᱮᱨᱚᱜ ᱟᱞᱮ ᱯᱟᱞᱮ ᱤᱱᱟᱹ 11:30, 12 ᱵᱟᱡᱮ᱾ ᱛᱚ ᱪᱮᱫ ᱞᱮᱠᱟ ᱵᱚᱸᱜᱟ ᱠᱚ ᱦᱩᱭᱩᱜ ᱠᱟᱱᱟ, ᱮᱱᱮᱡ ᱠᱚ, ᱰᱟᱱᱴᱟ ᱮᱱᱮᱡ ᱠᱚ ᱱᱟᱦᱟᱜ ᱦᱩᱭᱩᱜᱼᱟ, ᱧᱮᱞ ᱧᱚᱜ ᱟᱵᱚᱱ ᱟᱨ ᱨᱩᱣᱟᱹᱲ ᱟᱵᱚᱱ ᱱᱟᱦᱟᱜ᱾ ᱛᱚ ᱫᱮᱞᱟ ᱵᱚᱱ, ᱥᱚᱦᱨᱟᱭ ᱟᱹᱰᱤ ᱫᱤᱱ ᱯᱚᱨᱮ ᱥᱚᱦᱨᱟᱭ ᱟᱴᱮᱱᱰ ᱮᱭᱟᱹᱧ᱾ ᱛᱚ ᱚᱱᱟᱜᱮ, ᱟᱨ ᱱᱚᱛᱮ ᱛᱟᱭᱚᱢ ᱥᱮᱫ ᱨᱮ ᱩᱫᱽᱲᱟ ᱛᱟᱦᱮᱸ ᱞᱮᱱᱟ, ᱢᱟᱲᱟᱝ ᱥᱮᱫ ᱨᱮ ᱠᱚᱯᱛᱤᱯᱟᱫᱟ ᱢᱮᱱᱟᱜᱼᱟ᱾ ᱱᱤᱛᱚᱝ ᱤᱧ ᱥᱮᱱᱚᱜ ᱞᱟᱹᱜᱤᱫ ᱥᱚᱨᱚᱛ᱾ ᱛᱚ ᱫᱮᱞᱟ ᱵᱚᱱ, ᱥᱚᱨᱚᱛ ᱵᱚᱱ ᱥᱮᱴᱮᱨ ᱞᱮᱱ ᱜᱮ᱾ ᱯᱩᱨᱟᱹ ᱥᱮᱱᱚᱜ ᱠᱟᱱᱟ, ᱚᱢᱚᱨ ᱢᱮᱱᱟᱭᱟ᱾ ᱟᱨ ᱦᱟᱱᱛᱮ ᱨᱮ ᱟᱨ ᱢᱤᱫᱴᱟᱝ ᱡᱚᱴᱟᱣ ᱛᱤᱧ ᱢᱮᱱᱟᱭᱟ ᱱᱟᱦᱟᱜ ᱵᱷᱤᱛᱤᱨ ᱨᱮ᱾ ᱚᱠᱚᱭ ᱛᱟᱠᱚᱭᱤᱡ? ᱤᱧ ᱫᱚ ᱚᱠᱚᱭ ᱛᱟᱠᱚᱭᱤᱡ? ᱟᱢ ᱫᱚ ᱚᱠᱚᱭ ᱦᱚᱯᱚᱱ ᱮᱨᱟ? ᱵᱚᱰᱚᱝᱤᱡ? ᱥᱳ ᱮᱠᱪᱩᱭᱮᱞᱤ ᱤᱧᱟᱹᱜ ᱟᱹᱛᱩ ᱛᱮ ᱥᱮᱴᱮᱨ ᱟᱠᱟᱱᱟᱹᱧ, ᱟᱨ ᱤᱧᱟᱹᱜ ᱟᱹᱛᱩ ᱟᱹᱰᱤᱜᱟᱱ ᱦᱚᱲ ᱠᱚᱱᱯᱷᱤᱭᱩᱡᱽ ᱠᱚ ᱛᱟᱦᱮᱱᱟ ᱠᱤ ᱤᱧ ᱫᱚ ᱵᱷᱚᱫᱨᱚᱠ ᱨᱮ ᱛᱤᱧ ᱪᱮ ᱚᱠᱟᱨᱮ, ᱵᱟᱴ ᱱᱚᱣᱟ ᱫᱚ ᱡᱟᱦᱟᱸ ᱢᱟᱨᱮ ᱫᱤᱥᱚᱢ ᱠᱟᱱᱟ ᱛᱟᱞᱮ, ᱥᱚᱨᱚᱛ, ᱥᱮᱞᱟᱭ ᱯᱩᱠᱷᱨᱤ᱾ ᱟᱨ ᱱᱤᱛᱚᱝ ᱤᱧ ᱥᱟᱹᱜᱩᱱ ᱫᱟᱨᱟᱢ ᱵᱟᱠᱷᱨᱟ ᱠᱚ ᱦᱮᱡ ᱟᱠᱟᱱᱟ ᱟᱞᱮᱨᱮᱱ ᱟᱹᱛᱩ ᱦᱚᱲ, ᱟᱨ ᱟᱞᱮ ᱚᱲᱟᱜ ᱠᱚ ᱦᱚᱸᱧ ᱫᱮᱠᱷᱟᱣ ᱟᱯᱮᱭᱟ᱾ ᱢᱟᱲᱟᱝ ᱟᱹᱛᱩ ᱵᱚᱱ ᱫᱟᱬᱟ ᱞᱮᱜᱮ, ᱫᱮᱱ ᱱᱟᱦᱟᱜ ᱵᱚᱱ ᱥᱮᱱᱚᱜᱼᱟ᱾ ᱪᱚᱞᱚ᱾ ᱱᱚᱣᱟ ᱥᱤᱛᱩᱝ ᱨᱮ ᱱᱤᱛᱚᱝ ᱫᱚ ᱠᱚᱢ ᱵᱷᱟᱜᱮᱢ ᱯᱟᱲᱟᱣᱟ, ᱪᱟᱵᱟ ᱵᱟᱝ᱾ ᱱᱤᱛ ᱫᱚ ᱤᱱᱟᱹᱜ ᱜᱮ, ᱮ ᱵᱤᱴᱤ, ᱱᱤᱛ ᱫᱚ ᱵᱟᱝᱟ᱾ ᱵᱟᱝᱟ, ᱢᱟᱹᱱᱥᱤᱠ ᱫᱚᱦᱚᱭ ᱢᱮ, ᱵᱟᱠᱷᱟᱱ ᱵᱟᱭ ᱟᱲᱟᱜ ᱢᱮᱭᱟ᱾ ᱦᱳᱭ ᱢᱟ, ᱢᱟᱹᱱᱥᱤᱠ ᱠᱟᱜ ᱢᱮ ᱤᱧ ᱢᱟ᱾ ᱢᱟ, ᱦᱟᱱᱮ ᱜᱟᱹᱰᱤ ᱪᱟᱹᱵᱤ ᱮᱢᱟᱭ ᱯᱮ ᱛᱚ᱾ ᱟᱨ ᱥᱮᱫᱟᱭ ᱠᱷᱚᱱᱤᱧ ᱧᱮᱞ ᱟᱠᱟᱫ ᱠᱚᱣᱟ, ᱱᱚᱰᱮ ᱠᱟᱴᱠᱚᱢ ᱡᱚᱢ ᱵᱟᱠᱷᱨᱟ ᱵᱟᱹᱧ ᱧᱟᱢ ᱠᱮᱫ ᱠᱚᱣᱟ, ᱱᱚᱰᱮ ᱫᱚ ᱠᱟᱴᱠᱚᱢ ᱠᱚ ᱚᱰᱚᱠᱚᱜ ᱠᱟᱱᱟ᱾ ᱚᱱᱮ ᱨᱚᱦᱚᱲ ᱜᱟᱹᱰᱤ ᱠᱚ ᱩᱢ ᱟᱬᱜᱚ ᱞᱮᱱ᱾ ᱥᱮᱴᱮᱨ ᱟᱠᱟᱱᱟ ᱟᱹᱛᱩ ᱨᱮ, ᱡᱟᱦᱟᱸ ᱞᱮᱠᱟᱧ ᱞᱟᱹᱭ ᱠᱮᱜᱼᱟ᱾ ᱟᱨ ᱟᱹᱛᱩ ᱨᱮᱭᱟᱜ ᱚᱲᱟᱜ ᱫᱩᱣᱟᱹᱨᱤᱧ ᱞᱟᱹᱭ ᱟᱯᱮᱭᱟ, ᱱᱚᱣᱟ ᱫᱚ ᱪᱟᱹᱴᱟᱹᱱᱤ ᱠᱟᱱᱟ᱾ ᱥᱮᱫᱟᱭ ᱡᱟᱦᱟᱸ ᱴᱷᱮᱱ ᱜᱤᱫᱽᱨᱟᱹ ᱡᱚᱠᱷᱚᱱ ᱱᱚᱰᱮ ᱦᱩᱲᱩᱧ ᱢᱟᱸᱰᱟᱭ ᱛᱟᱦᱮᱸᱫ, ᱱᱚᱣᱟ ᱪᱟᱹᱴᱟᱹᱱᱤ ᱨᱮ᱾ ᱱᱤᱭᱟᱹ ᱦᱟᱹᱞᱤ ᱫᱚ ᱯᱚᱥᱟᱜ ᱤᱫᱤᱭᱮᱱᱟ ᱱᱚᱣᱟ ᱪᱟᱹᱴᱟᱹᱱᱤ ᱠᱚ᱾ ᱟᱨ ᱱᱚᱝᱠᱟ ᱢᱮᱱᱟᱜᱼᱟ᱾ ᱟᱨ ᱱᱚᱣᱟ ᱫᱚ ᱛᱟᱞᱮ ᱚᱲᱟᱜ ᱠᱟᱱᱟ᱾ ᱱᱚᱣᱟ ᱫᱚ ᱱᱚᱰᱮ ᱢᱤᱫᱴᱟᱝ ᱚᱲᱟᱜ ᱛᱟᱦᱮᱸ ᱞᱮᱱᱟ ᱢᱟᱲᱟᱝ, ᱱᱚᱰᱮ ᱢᱤᱫᱴᱟᱝ ᱚᱲᱟᱜ ᱛᱟᱦᱮᱸ ᱞᱮᱱᱟ᱾ ᱟᱨ ᱱᱚᱰᱮ ᱫᱚ ᱜᱤᱫᱽᱨᱟᱹ ᱡᱚᱠᱷᱚᱱ ᱪᱮᱫ ᱞᱮᱠᱟᱧ ᱛᱟᱦᱮᱸ ᱞᱮᱱᱟ, ᱫᱷᱚᱨᱚ ᱤᱧᱟᱹᱜ ᱥᱴᱳᱨᱤᱧ ᱞᱟᱹᱭᱟ᱾ ᱮᱠᱪᱩᱭᱮᱞᱤ ᱤᱧ ᱟᱭᱳ ᱵᱷᱚᱫᱨᱚᱠ ᱨᱮ, ᱢᱟᱲᱟᱝ ᱢᱟ ᱤᱧ ᱟᱭᱳ ᱛᱟᱠᱚ ᱱᱚᱰᱮ ᱠᱚ ᱛᱟᱦᱮᱸ ᱞᱮᱱᱟ, ᱵᱟᱴ ᱠᱤᱪᱷᱤ ᱥᱮᱨᱢᱟ ᱯᱚᱨᱮ ᱫᱚ ᱪᱮᱫ, ᱵᱷᱚᱫᱨᱚᱠ ᱠᱚ ᱥᱮᱱ ᱞᱮᱱᱟ, ᱢᱟᱱᱮ ᱴᱟᱴᱟ ᱠᱷᱚᱱ ᱵᱷᱚᱫᱨᱚᱠ᱾ ᱢᱟᱱᱮ ᱩᱱ ᱡᱚᱠᱷᱚᱱ ᱫᱚ ᱱᱚᱰᱮ ᱫᱚ ᱟᱹᱰᱤ ᱨᱮᱸᱜᱮᱡ ᱡᱟᱞᱟ, ᱢᱟᱱᱮ ᱱᱚᱰᱮ ᱫᱚ ᱱᱚᱰᱮᱱ ᱠᱚ ᱦᱚᱲ ᱫᱚ ᱢᱟᱱᱮ ᱪᱟᱥ ᱟᱨ ᱚᱱᱞᱤ ᱪᱮᱫ ᱥᱟᱠᱟᱢ ᱯᱟᱹᱴᱤ, ᱚᱱᱟ ᱠᱚᱜᱮ᱾ ᱫᱤᱱ ᱨᱮ 10 ᱴᱟᱠᱟ 15 ᱴᱟᱠᱟ ᱚᱱᱠᱟ ᱪᱟᱹᱣᱠᱟᱹ ᱦᱟᱥᱟ ᱞᱟ ᱠᱚ, ᱚᱱᱟ ᱠᱚ ᱠᱚᱛᱮ ᱠᱚ ᱠᱟᱹᱢᱤ ᱛᱟᱦᱮᱸᱫ᱾ ᱮᱱᱛᱮ ᱨᱮᱦᱚᱸ ᱫᱟᱜ ᱨᱮᱭᱟᱜ ᱟᱹᱰᱤᱜᱟᱱ ᱯᱨᱚᱵᱞᱮᱢ ᱛᱟᱦᱮᱸ ᱞᱮᱱᱟ, ᱡᱚᱢ ᱧᱩ ᱨᱮᱭᱟᱜ, ᱢᱮᱰᱤᱠᱮᱞ ᱟᱹᱰᱤᱜᱟᱱ, ᱤᱧ ᱛᱟᱦᱮᱸ ᱚᱠᱛᱚ ᱦᱚᱸ ᱚᱱᱠᱟ ᱛᱟᱦᱮᱸ ᱞᱮᱱᱟ᱾ ᱚᱱᱟ ᱠᱷᱟᱹᱛᱤᱨ ᱵᱷᱚᱫᱨᱚᱠ ᱠᱚ ᱥᱤᱯᱷᱴ ᱮᱱᱟ ᱤᱧ ᱟᱭᱳ ᱛᱟᱠᱚ᱾ ᱵᱟᱴ ᱚᱸᱰᱮ ᱫᱚ ᱯᱩᱭᱥᱟᱹ ᱫᱚ ᱤᱧ ᱟᱭᱳ ᱡᱚᱠᱷᱚᱱ ᱦᱟᱺᱰᱤ ᱠᱚ ᱟᱹᱠᱷᱨᱤᱧ ᱛᱟᱦᱮᱸᱫ, ᱛᱚ ᱯᱩᱭᱥᱟᱹ ᱛᱟᱦᱮᱱ ᱛᱟᱦᱮᱸᱫ᱾ ᱤᱧ ᱫᱚ ᱪᱮᱫ ᱤᱧ ᱪᱤᱠᱟᱹᱭᱟ, 5 ᱴᱟᱠᱟ ᱵᱟᱞᱟ ᱠᱚᱭᱮᱱ ᱤᱧ ᱠᱩᱢᱵᱽᱲᱩᱭ ᱛᱟᱦᱮᱸᱫ ᱟᱡ ᱴᱷᱮᱱ ᱠᱷᱚᱱ᱾ ᱟᱡ ᱚᱲᱟᱜ ᱨᱮ ᱫᱚᱦᱚ ᱠᱟᱜᱼᱟᱭ, ᱠᱩᱢᱵᱽᱲᱩᱭ ᱛᱟᱦᱮᱸᱫ ᱤᱧ᱾ ᱥᱩᱨ ᱨᱮ ᱵᱟᱡᱟᱨ ᱡᱟᱭᱜᱟ ᱨᱮ ᱥᱮ ᱥᱩᱨ ᱨᱮ, ᱟᱫᱚ ᱤᱧ ᱫᱚ ᱫᱚᱠᱟᱱ ᱥᱮᱱ ᱠᱟᱛᱮᱧ ᱡᱚᱢ ᱛᱟᱦᱮᱸᱫ᱾ ᱮᱱᱠᱷᱟᱱ ᱤᱧ ᱢᱤᱫ ᱫᱷᱟᱣ ᱛᱟᱞᱟ ᱵᱟᱭ ᱥᱮᱱ ᱞᱮᱱᱟ ᱚᱸᱰᱮ, ᱟᱫᱚ ᱢᱮᱱᱮᱫᱼᱟ, ᱤᱧ ᱟᱭᱳ ᱢᱮᱛᱟᱭ ᱠᱟᱱᱟ, "ᱟᱨ ᱱᱩᱭ ᱞᱚᱵᱚ ᱫᱚ ᱤᱫᱤᱭᱮᱯᱮ, ᱟᱨ ᱱᱚᱰᱮ ᱚᱞ ᱦᱚᱸ ᱵᱟᱭ ᱚᱞᱚᱜ ᱠᱟᱱᱟ, ᱟᱨ ᱚᱲᱟᱜ ᱨᱮᱭᱟᱜ ᱯᱩᱭᱥᱟᱹ ᱠᱩᱢᱵᱽᱲᱩ ᱠᱟᱛᱮ ᱥᱩᱨ ᱨᱮ ᱫᱚᱠᱟᱱ ᱢᱮᱱᱟᱜᱼᱟ, ᱡᱚᱢ ᱢᱮ᱾" ᱮᱱᱠᱷᱟᱱ ᱱᱚᱰᱮ ᱫᱚ ᱪᱮᱫ, ᱱᱚᱰᱮ ᱠᱷᱚᱱ ᱥᱚᱨᱚᱛ ᱦᱟᱴ ᱢᱟᱱᱮ ᱞᱟᱜᱽᱵᱷᱟᱜᱽ 3-4 ᱠᱤᱞᱳᱢᱤᱴᱟᱨ, ᱟᱫᱚ ᱦᱟᱴ ᱦᱚᱸ ᱢᱟᱱᱮ ᱜᱤᱫᱽᱨᱟᱹ ᱜᱤᱭᱟᱹᱧ ᱥᱮ ᱵᱟᱹᱧ ᱥᱮᱱ ᱫᱟᱲᱮᱭᱟᱜᱼᱟ᱾ ᱛᱚ ᱱᱚᱰᱮ ᱫᱚ ᱫᱚᱠᱟᱱ ᱥᱩᱨ ᱨᱮ ᱵᱟᱝ ᱛᱟᱦᱮᱱ, ᱱᱤᱛᱚᱝ ᱦᱚᱸ ᱱᱚᱰᱮ ᱟᱹᱛᱩ ᱨᱮ ᱟᱹᱰᱤ ᱠᱚᱢ ᱜᱮᱭᱟ ᱫᱚᱠᱟᱱ, ᱢᱤᱫᱴᱟᱝ ᱭᱟ ᱵᱟᱨᱭᱟ ᱫᱚᱠᱟᱱ ᱢᱮᱱᱟᱜᱼᱟ, ᱵᱟᱹᱱᱩᱜ ᱟᱹᱱᱤᱡ ᱫᱚᱠᱟᱱ᱾ ᱛᱚ ᱱᱚᱰᱮ ᱫᱚ, ᱱᱚᱰᱮᱧ ᱛᱟᱦᱮᱱ ᱠᱷᱟᱱ ᱤᱧ ᱫᱚ ᱯᱩᱭᱥᱟᱹ ᱠᱚ ᱵᱟᱹᱧ ᱠᱷᱚᱨᱪᱟᱭᱟ, ᱵᱟᱹᱧ ᱠᱩᱢᱵᱽᱲᱩᱭᱟ ᱚᱱᱠᱟ᱾ ᱟᱫᱚ ᱵᱟᱴ ᱱᱚᱰᱮ ᱦᱮᱡ ᱠᱟᱛᱮ ᱦᱟᱱᱛᱮ ᱨᱮ ᱢᱟᱲᱟᱝ ᱨᱮ ᱢᱤᱫᱴᱟᱝ ᱥᱠᱩᱞ ᱦᱮᱱᱟᱜᱼᱟ, ᱚᱸᱰᱮ ᱞᱮ ᱛᱟᱦᱮᱸ ᱞᱮᱱᱟ, ᱚᱸᱰᱮ ᱥᱠᱩᱞ ᱨᱮᱠᱚ ᱮᱰᱢᱤᱥᱚᱱ ᱠᱤᱫᱤᱧᱟ᱾ ᱫᱮᱱ ᱚᱸᱰᱮ ᱛᱟᱨᱯᱚᱨᱮ ᱥᱠᱩᱞ ᱢᱤᱫ ᱵᱟᱨ ᱫᱤᱱᱤᱧ ᱥᱮᱱ ᱮᱱᱟ, ᱛᱟᱨᱯᱚᱨᱮ ᱠᱷᱚᱱ ᱫᱚ ᱵᱷᱟᱹᱭ ᱡᱚᱠᱷᱚᱱ ᱥᱠᱩᱞ ᱨᱮᱦᱚᱸ ᱵᱟᱠᱚ ᱚᱞ ᱦᱚᱪᱚ ᱠᱚ ᱛᱟᱦᱮᱸᱫ, ᱛᱟᱨᱯᱚᱨᱮ ᱰᱟᱹᱝᱨᱤ ᱜᱩᱯᱤ ᱠᱚ ᱵᱷᱮᱡᱟ ᱠᱤᱫᱤᱧᱟ᱾ ᱫᱮᱱ ᱰᱟᱹᱝᱨᱤ ᱜᱩᱯᱤ ᱫᱤᱱ ᱵᱷᱟᱹᱭ 20-30 ᱴᱤ ᱰᱟᱹᱝᱨᱤ, ᱦᱩᱰᱤᱧ ᱦᱩᱰᱤᱧ ᱜᱤᱫᱽᱨᱟᱹ, ᱥᱮᱛᱟᱜ ᱨᱮ ᱥᱮᱱᱚᱜ ᱢᱮ, ᱟᱹᱭᱩᱵ ᱦᱤᱡᱩᱜ ᱢᱮ, ᱚᱱᱠᱟ ᱞᱟᱭᱤᱯᱷ ᱛᱟᱦᱮᱸ ᱞᱮᱱᱟ᱾ ᱥᱤᱧ ᱵᱟᱦᱟ ᱠᱚ ᱩᱱ ᱡᱚᱠᱷᱟᱜ ᱴᱟᱭᱤᱢ ᱤᱧ ᱡᱚᱢ ᱛᱟᱦᱮᱱ, ᱟᱹᱰᱤᱜᱟᱱ ᱡᱤᱱᱤᱥ ᱤᱧᱟᱹᱜ ᱢᱮᱢᱳᱨᱤᱥ ᱢᱮᱱᱟᱜᱼᱟ, ᱡᱟᱦᱟᱸ ᱞᱮᱠᱟ ᱠᱤ ᱡᱚᱞᱚᱱᱟ ᱫᱟᱠᱟ ᱠᱚ ᱤᱧ ᱛᱟᱞᱟ ᱟᱭᱳ ᱵᱟᱧᱪᱟᱣ ᱟᱠᱟᱱ ᱜᱮᱭᱟ, ᱡᱚᱞᱚᱱᱟ ᱫᱟᱠᱟᱭ ᱮᱢᱟᱹᱧ ᱛᱟᱦᱮᱸᱫ᱾ ᱡᱚᱞᱚᱱᱟ ᱫᱟᱠᱟ ᱠᱟᱛᱷᱟᱢ ᱩᱭᱦᱟᱹᱨ ᱟᱠᱟᱫᱼᱟ? ᱚᱠᱚᱭ ᱤᱥᱤᱱᱟᱫ ᱢᱮ ᱛᱟᱦᱮᱸᱫ? ᱟᱢ ᱜᱮ᱾ ᱟᱫᱚ ᱫᱟᱠᱟ ᱫᱚ ᱪᱮᱫ ᱵᱟᱢ ᱮᱢᱟᱫᱤᱧ ᱛᱟᱦᱮᱸᱫ ᱛᱚᱵᱮ ᱠᱷᱟᱱ? ᱟᱫᱚ ᱩᱱ ᱡᱚᱦᱚᱜ ᱢᱟ ᱦᱩᱰᱤᱧ ᱦᱩᱰᱤᱧ ᱜᱮ ᱫᱚ᱾ ᱟᱫᱚ ᱡᱚᱞᱚᱱᱟ ᱫᱟᱠᱟ ᱫᱚ, ᱟᱫᱚ ᱡᱚᱞᱚᱱᱟ ᱫᱟᱠᱟᱢ ᱞᱟᱹᱭ ᱠᱮᱫ? ᱚᱱᱟ ᱫᱚ ᱞᱟᱹᱭ ᱢᱮ, ᱨᱮᱸᱜᱮᱡ ᱠᱷᱟᱹᱛᱤᱨ᱾ ᱨᱮᱸᱜᱮᱡ ᱫᱟᱜ ᱛᱮᱛᱟᱝ ᱫᱟᱠᱟ ᱨᱮᱸᱜᱮᱡ ᱠᱷᱟᱹᱛᱤᱨ ᱛᱮ ᱡᱚᱞᱚᱱᱟ ᱫᱟᱠᱟ ᱫᱚᱧ ᱤᱥᱤᱱᱟ᱾ ᱜᱩᱸᱫᱽᱞᱤ ᱪᱟᱣᱞᱮ ᱫᱚᱢ ᱡᱚᱢ ᱞᱮ? ᱤᱥᱤᱱ ᱠᱟᱛᱮ ᱤᱧ ᱮᱢᱟᱫ ᱢᱮ ᱫᱚ᱾ ᱟᱪᱪᱷᱟ, ᱟᱪᱪᱷᱟ, ᱦᱳᱭ᱾ ᱚᱱᱟᱜᱤᱧ ᱞᱟᱹᱭ ᱟᱠᱚ ᱠᱟᱱᱟ, ᱢᱟᱱᱮ ᱡᱚᱞᱚᱱᱟ ᱫᱟᱠᱟ᱾ ᱟᱢ ᱫᱚ ᱡᱚᱢ ᱟᱠᱟᱫ ᱟᱢ ᱡᱚᱞᱚᱱᱟ ᱫᱟᱠᱟ? ᱵᱟᱢ ᱡᱚᱢ ᱟᱠᱟᱫᱼᱟ? ᱛᱚᱠᱷᱚᱱ ᱱᱩᱠᱩ ᱫᱚ ᱵᱟᱠᱚ ᱧᱮᱞ ᱛᱤᱭᱳᱜ ᱟᱠᱟᱫᱟ᱾ ᱵᱟᱠᱚ ᱧᱮᱞ ᱟᱠᱟᱫᱼᱟ᱾ ᱚᱠᱟ ᱨᱮᱵᱚ ᱪᱟᱥ ᱞᱮᱜᱼᱟ? ᱟᱵᱚ ᱵᱟᱲᱜᱮ ᱨᱮᱜᱮ᱾ ᱯᱩᱨᱟᱹ ᱡᱚᱞᱚᱱᱟ ᱫᱟᱠᱟ ᱢᱮᱱᱛᱮ ᱢᱤᱫ ᱫᱤᱱ ᱪᱟᱣᱞᱮ ᱪᱟᱵᱟᱭᱮᱱᱟ, ᱦᱮᱸ᱾ ᱟᱫᱚ ᱧᱤᱫᱟᱹ 3 ᱵᱟᱡᱮ ᱨᱮ ᱦᱚᱦᱚᱣᱟᱫᱤᱧᱟ᱾ ᱟᱫᱚ ᱥᱮᱱ ᱮᱱᱟᱞᱤᱧ, ᱡᱚᱞᱚᱱᱟ ᱞᱤᱧ ᱦᱩᱲᱩᱝ ᱟᱹᱜᱩ ᱠᱮᱜᱼᱟ ᱨᱟᱵᱟᱝ ᱫᱤᱱ᱾ ᱦᱮᱡ ᱮᱱᱟᱞᱤᱧ, ᱪᱚᱸᱫᱟ ᱠᱮᱜᱼᱟ᱾ ᱟᱫᱚ ᱥᱮᱛᱟᱜ ᱱᱟᱦᱟᱜ ᱰᱟᱹᱝᱨᱤ ᱜᱩᱯᱤ ᱱᱟᱦᱟᱜ ᱤᱧ ᱥᱮᱱᱚᱜ ᱫᱚ᱾ ᱟᱨ ᱫᱟᱠᱟ ᱱᱟᱦᱟᱜ ᱞᱩ ᱟᱠᱟᱣᱟᱫᱤᱧᱟ᱾ ᱫᱮᱱ ᱟᱫᱚ ᱤᱧ ᱢᱟᱧ ᱚᱱᱠᱟ ᱦᱟᱛᱟᱣᱟ, ᱢᱮᱱᱮᱫ ᱫᱟᱠᱟ ᱫᱚ ᱩᱠᱩᱨᱤᱡ ᱢᱮᱱᱮᱫ ᱤᱧ᱾ ᱟᱫᱚ ᱚᱱᱟ ᱫᱚ ᱡᱚᱞᱚᱱᱟ ᱢᱟ ᱞᱩᱵᱩᱜ ᱠᱚᱜᱼᱟ ᱥᱮ, ᱚᱱᱟ ᱫᱚ ᱵᱚᱰᱚᱡ ᱦᱟᱺᱰᱤ ᱠᱚᱜᱼᱟ᱾ ᱟᱫᱚ ᱚᱱᱟ ᱫᱚ ᱫᱟᱠᱟ ᱛᱷᱚᱲᱤ ᱦᱩᱭ ᱠᱚᱜᱼᱟ ᱡᱮ ᱚᱱᱟ ᱫᱚ ᱫᱟᱠᱟ ᱞᱮᱠᱟᱢ ᱡᱚᱢᱟ᱾ ᱚᱱᱟ ᱧᱩᱭ ᱢᱮ ᱟᱨ ᱥᱮᱱᱚᱜ ᱢᱮ᱾ ᱟᱨ ᱰᱟᱹᱝᱨᱤ ᱜᱩᱯᱤ᱾ ᱦᱳᱭ, ᱰᱟᱹᱝᱨᱤ ᱜᱩᱯᱤ᱾ ᱢᱟᱱᱮ ᱢᱤᱫ ᱵᱟᱨ ᱚᱱᱟ ᱵᱚᱰᱚᱡ ᱦᱟᱺᱰᱤ ᱞᱮᱠᱟ ᱜᱮ ᱦᱚᱡᱚᱢ ᱪᱟᱵᱟᱜᱼᱟ᱾ ᱠᱷᱟᱹᱞᱤ ᱧᱩ ᱡᱚᱠᱷᱟᱜ ᱜᱮ ᱞᱟᱡ ᱱᱚᱝᱠᱟ ᱴᱚᱥ ᱴᱚᱥᱚᱜᱼᱟ, ᱚᱱᱟ ᱟᱯᱷᱨᱤᱠᱟ ᱜᱤᱫᱽᱨᱟᱹ ᱞᱮᱠᱟ, ᱛᱟᱭᱚᱢ ᱫᱚ ᱵᱟᱥ ᱦᱩᱭᱮᱱᱟ᱾ ᱧᱩ ᱠᱟᱜ ᱟᱢ ᱛᱤᱱᱟᱹᱜ, ᱤᱱᱟᱹᱜ ᱵᱷᱳᱨ ᱵᱤᱭᱟ᱾ ᱫᱟᱜ ᱥᱩᱢᱩᱝ ᱜᱮᱢ ᱧᱩᱭᱟ᱾ ᱦᱳᱭ᱾ ᱫᱟᱠᱟ ᱠᱚ ᱢᱮᱥᱟ ᱫᱚ ᱵᱟᱢ ᱧᱩ, ᱵᱟᱢ ᱦᱟᱛᱟᱣ ᱫᱟᱲᱮᱭᱟᱜᱼᱟ, ᱦᱟᱛᱟᱣ ᱩᱱ ᱡᱚᱠᱷᱟᱜ ᱫᱚ ᱟᱹᱰᱤ ᱨᱮᱸᱜᱮᱡ, ᱦᱮᱸ? ᱦᱳᱭ᱾ ᱥᱮᱫᱟᱭ ᱫᱚ ᱟᱹᱰᱤ ᱨᱮᱸᱜᱮᱡ ᱛᱟᱦᱮᱸ ᱠᱟᱱᱟ᱾ ᱥᱟᱦᱟᱱ ᱠᱚᱲᱟ ᱛᱤᱧ ᱦᱟᱨᱟ ᱟᱠᱟᱫ ᱯᱮ ᱫᱚ ᱚᱱᱮ ᱰᱟᱹᱝᱨᱤ ᱪᱟᱣᱞᱮ ᱠᱚᱧ ᱫᱟᱠᱟ ᱟᱵᱚ ᱫᱚ ᱱᱚᱜᱼᱚᱭ ᱯᱤᱞᱪᱩ ᱵᱩᱲᱦᱤ ᱠᱷᱚᱱ, ᱜᱟᱬᱟ ᱠᱷᱚᱱ ᱵᱚᱱ ᱦᱮᱡ ᱟᱠᱟᱱ ᱥᱮᱴᱮᱨ ᱠᱟᱱ ᱜᱮᱭᱟ᱾ हो जाएगा भाई, हो जाएगा। हाँ। ᱮᱠᱪᱩᱭᱮᱞᱤ ᱤᱧ ᱱᱤᱛᱚᱜ ᱢᱤᱱᱟᱹᱧᱟ ᱫᱩᱵᱟᱭ ᱨᱮ᱾ ᱠᱟᱛᱷᱟ ᱱᱚᱝᱠᱟᱭᱮᱱᱟ, ᱡᱟᱦᱟᱸ ᱞᱮᱠᱟ ᱧᱮᱞ ᱫᱟᱲᱮᱭᱟᱜ ᱠᱟᱱᱟ ᱯᱮ, ᱱᱚᱛᱮ ᱨᱮ ᱫᱩᱵᱟᱭ ᱥᱤᱴᱤ ᱧᱮᱞᱚᱜ ᱠᱟᱱᱟ᱾ ᱛᱚ ᱤᱧ 2 ᱫᱤᱱ ᱦᱩᱭᱱᱟ ᱫᱩᱵᱟᱭᱤᱧ ᱦᱮᱡ ᱟᱠᱟᱱᱟ᱾ ᱛᱤᱥ ᱟᱞᱮ ᱟᱹᱛᱩᱧ ᱥᱮᱱ ᱞᱮᱱᱟ, ᱚᱱᱟ ᱫᱚᱥᱟᱨ ᱦᱤᱞᱳᱜ ᱜᱮ ᱫᱩᱵᱟᱭ ᱯᱷᱞᱟᱭᱤᱴ ᱛᱤᱧ ᱛᱟᱦᱮᱸ ᱞᱮᱱᱟ, ᱦᱮᱡ ᱮᱱᱟᱹᱧ᱾ ᱵᱷᱟᱭ, ᱛᱮᱦᱮᱧ ᱮᱰᱤᱴᱤᱝ ᱨᱤᱧ ᱫᱩᱲᱩᱵ ᱟᱠᱟᱱᱟ, ᱮᱰᱤᱴᱤᱝ ᱮᱫ ᱛᱟᱦᱮᱸᱫ ᱤᱧ, ᱢᱟ ᱰᱨᱳᱱ ᱯᱷᱩᱴᱮᱡᱽ ᱫᱚ ᱪᱮᱫ ᱢᱚᱱᱮ ᱠᱟᱛᱮ ᱠᱚᱯᱤ ᱞᱮᱫ ᱟᱹᱧ, ᱰᱤᱞᱤᱴ ᱮᱱᱟ᱾ ᱛᱚ ᱟᱹᱛᱩ ᱨᱮᱭᱟᱜ ᱵᱷᱤᱰᱤᱭᱳ ᱢᱚᱱᱮ ᱞᱮᱫ ᱟᱹᱧ ᱵᱮᱥᱤᱧ ᱵᱮᱱᱟᱣᱟ, ᱵᱮᱥᱤᱧ ᱮᱰᱤᱴᱤᱝᱟ, ᱚᱱᱟ ᱠᱷᱟᱹᱛᱤᱨ ᱵᱟᱨ ᱫᱤᱱ ᱠᱷᱚᱱ ᱵᱟᱹᱧ ᱮᱰᱤᱴᱤᱝ ᱮᱫ ᱛᱟᱦᱮᱸᱫ᱾ ᱮᱭ ᱯᱩᱨᱟᱹ ᱚᱱᱟ ᱰᱨᱳᱱ ᱯᱷᱩᱴᱮᱡᱽ ᱤᱭᱟᱹᱭᱮᱱ ᱠᱷᱟᱱ ᱟᱨ ᱢᱚᱱᱮ ᱠᱚ ᱟᱹᱲᱤᱥ ᱮᱱᱟ, ᱟᱫᱚ ᱱᱚᱨᱢᱟᱞᱤ ᱱᱚᱝᱠᱟ ᱮᱰᱤᱴ ᱠᱟᱛᱮᱧ ᱟᱯᱞᱳᱰ ᱠᱮᱭᱟ᱾ ᱛᱚ ᱱᱮᱠᱥᱴ ᱴᱟᱭᱤᱢ ᱟᱨ ᱫᱚᱥᱨᱟ ᱱᱟᱜ ᱵᱟᱦᱟ ᱨᱮ ᱱᱟᱜ ᱟᱹᱛᱩ ᱱᱟᱜ ᱤᱧ ᱥᱮᱱᱚᱜᱼᱟ ᱱᱟᱜ, ᱵᱟᱦᱟ ᱨᱮ ᱠᱤᱢᱵᱟ ᱵᱟᱦᱟ ᱨᱮᱜᱮ ᱱᱟᱜ ᱤᱧ ᱥᱮᱱᱚᱜᱼᱟ ᱱᱟᱜ᱾ ᱛᱚ ᱩᱱ ᱡᱚᱠᱷᱚᱱ ᱱᱟᱜ ᱵᱷᱟᱹᱜᱤ ᱫᱷᱟᱨᱟ ᱱᱟᱜ ᱵᱷᱤᱰᱤᱭᱳ ᱱᱟᱜ ᱤᱧ ᱵᱮᱱᱟᱣᱟ ᱱᱟᱜ᱾ ᱟᱨ ᱱᱤᱭᱟᱹ ᱫᱷᱟᱣ ᱦᱚᱸ ᱟᱹᱭᱩᱵ ᱮᱱᱟᱝ ᱠᱚ ᱮᱱᱮᱡ ᱠᱮᱭᱟ, ᱡᱟᱣᱨᱟ ᱫᱚᱠᱚ ᱦᱚᱲ ᱠᱚ ᱡᱟᱣᱨᱟ ᱞᱮᱱᱟ ᱟᱹᱛᱩ ᱨᱮ, ᱵᱟᱴ ᱮᱱᱮᱡ ᱠᱚ ᱟᱹᱭᱩᱵ ᱩᱛᱟᱹᱨ ᱮᱱᱟ᱾ ᱛᱟᱨᱯᱚᱨᱮ ᱜᱟᱞᱢᱟᱨᱟᱣ ᱵᱟᱲᱟᱭ ᱠᱟᱱ ᱛᱟᱦᱮᱱᱤᱧ ᱟᱞᱮ ᱚᱸᱰᱮᱱ ᱠᱚ ᱢᱟᱹᱡᱷᱤ ᱠᱚ ᱥᱟᱶ, ᱤᱭᱟᱹ ᱠᱚ ᱥᱟᱶ᱾ ᱛᱚ ᱚᱱᱟ ᱠᱷᱟᱹᱛᱤᱨ ᱩᱱᱟᱹᱜ ᱯᱨᱚᱯᱟᱨᱞᱤ ᱤᱧ ᱫᱚ ᱵᱷᱤᱰᱤᱭᱳ, ᱡᱮᱦᱮᱛᱩ ᱩᱱᱟᱹᱜ ᱫᱤᱱ ᱯᱚᱨᱮ ᱟᱹᱛᱩ ᱛᱤᱧ ᱥᱮᱱ ᱟᱠᱟᱱᱟ ᱥᱮ, ᱡᱚᱛᱚ ᱦᱚᱲ ᱴᱟᱭᱤᱢ ᱮᱢ ᱦᱚᱸ ᱫᱚᱨᱠᱟᱨ᱾ ᱛᱚ ᱚᱱᱟ ᱠᱷᱟᱹᱛᱤᱨ ᱡᱚᱛᱚ ᱦᱚᱲ ᱦᱟᱹᱱᱤ ᱦᱚᱸ ᱦᱚᱦᱚᱣᱟᱹᱧ ᱠᱟᱱᱟ, ᱱᱟᱹᱭ ᱦᱚᱸ ᱦᱚᱦᱚᱣᱟᱹᱧ ᱠᱟᱱᱟ, ᱛᱚ ᱚᱱᱟ ᱠᱷᱟᱹᱛᱤᱨ ᱤᱧ ᱫᱚ ᱵᱷᱤᱰᱤᱭᱳ ᱨᱮ ᱡᱟᱹᱥᱛᱤ ᱵᱟᱹᱧ ᱯᱷᱳᱠᱟᱥ ᱞᱮᱜᱼᱟ᱾ ᱵᱟᱴ ᱚᱢᱚᱨ ᱛᱟᱦᱮᱸ ᱞᱮᱱᱟ, ᱚᱢᱚᱨ ᱵᱷᱤᱰᱤᱭᱳ ᱵᱮᱱᱟᱣᱮᱫ ᱛᱟᱦᱮᱸᱫ, ᱰᱨᱳᱱ ᱯᱷᱩᱴᱮᱡᱽ ᱠᱚ ᱰᱤᱞᱤᱴ ᱮᱱᱟ᱾ ᱛᱚ ᱪᱷᱟᱲᱚ, ᱛᱚ ᱜᱟᱯᱟ ᱠᱷᱚᱱᱟᱜ ᱤᱧᱟᱹᱜ ᱫᱩᱵᱟᱭ ᱮᱯᱤᱥᱳᱰ ᱦᱤᱡᱩᱜ ᱠᱟᱱᱟ᱾ ᱛᱚ ᱫᱩᱵᱟᱭ ᱨᱮᱭᱟᱜ ᱵᱷᱤᱰᱤᱭᱳ ᱱᱟᱦᱟᱜ ᱵᱚᱱ ᱧᱮᱞᱟ᱾ ᱟᱨ ᱱᱮᱠᱥᱴ ᱴᱟᱭᱤᱢ ᱟᱹᱛᱩᱧ ᱥᱮᱱᱚᱜ ᱠᱟᱱᱟ, ᱥᱚᱨᱚᱛ ᱦᱟᱴ ᱠᱚᱦᱚᱸ ᱤᱧ ᱫᱮᱠᱷᱟᱣ ᱟᱯᱮ᱾ ᱥᱚᱨᱚᱛ ᱦᱟᱴ ᱨᱮᱭᱟᱜ ᱵᱷᱤᱰᱤᱭᱳᱧ ᱵᱮᱱᱟᱣ ᱞᱮᱜᱼᱟ, ᱰᱨᱳᱱ ᱥᱚᱴ ᱠᱚ ᱛᱟᱦᱮᱸ ᱞᱮᱱᱟ ᱩᱱᱟᱹᱜ ᱱᱟᱯᱟᱭ ᱱᱟᱯᱟᱭ, ᱯᱩᱨᱟᱹ ᱰᱤᱞᱤᱴ ᱮᱱᱟ᱾ ᱚᱱᱟ ᱢᱟᱱᱮ ᱪᱮᱫ ᱤᱧ ᱢᱮᱱᱟ, ᱟᱹᱰᱤ ᱟᱹᱲᱤᱥᱤᱧ ᱵᱩᱡᱷᱟᱹᱣ ᱠᱮᱜᱼᱟ᱾ ᱢᱤᱫ ᱫᱷᱟᱣ, ᱟᱹᱰᱤ ᱫᱷᱟᱣ ᱱᱚᱝᱠᱟ ᱦᱩᱭ ᱠᱟᱱᱟ, ᱵᱟᱨ ᱫᱷᱟᱣ ᱤᱧ ᱥᱟᱶ ᱱᱚᱝᱠᱟ ᱦᱩᱭ ᱠᱟᱱᱟ, ᱰᱨᱳᱱ ᱯᱷᱩᱴᱮᱡᱽ ᱰᱤᱞᱤᱴ ᱟᱠᱟᱱᱟ᱾ ᱛᱚ ᱪᱚᱞᱚ, ᱟᱨ ᱫᱩᱵᱟᱭ ᱥᱤᱨᱤᱡᱽ ᱨᱮ ᱟᱨ ᱢᱤᱫᱴᱟᱝ ᱵᱷᱤᱰᱤᱭᱳ ᱜᱮ ᱱᱟᱦᱟᱜ ᱛᱮᱦᱮᱧ ᱟᱹᱭᱩᱵ ᱱᱟᱦᱟᱜ ᱤᱧ ᱟᱯᱞᱳᱰᱟ ᱠᱤ ᱜᱟᱯᱟᱧ ᱟᱯᱞᱳᱰᱟ᱾ ᱛᱚ ᱥᱟᱱᱛᱟᱲ ᱵᱷᱤᱰᱤᱭᱳ ᱦᱚᱸ ᱱᱤᱛᱚᱝ ᱠᱚᱱᱴᱤᱱᱤᱭᱩ ᱦᱤᱡᱩᱜᱼᱟ ᱱᱟᱦᱟᱜ, ᱵᱷᱟᱞᱮ ᱠᱤ ᱛᱟᱞᱟ ᱛᱟᱞᱟ ᱨᱮ ᱵᱚᱨᱚᱱᱪᱚ ᱢᱤᱫ ᱵᱟᱨ ᱫᱤᱱ ᱜᱮᱯ ᱠᱟᱛᱮ ᱨᱮᱦᱚᱸ, ᱠᱤᱱᱛᱩ ᱥᱟᱱᱛᱟᱲ ᱵᱷᱤᱰᱤᱭᱳ ᱫᱚ ᱦᱤᱡᱩᱜᱼᱟ ᱱᱟᱦᱟᱜ᱾ ᱛᱚ ᱪᱚᱞᱚ, ᱫᱮᱞᱟ ᱵᱚᱱ ᱱᱚᱣᱟ ᱵᱷᱤᱰᱤᱭᱳ ᱱᱚᱰᱮ ᱜᱤᱧ ᱮᱱᱰ ᱠᱮᱜᱼᱟ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾